ᱛᱚ ᱯᱳᱭᱞᱳ ᱨᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ᱾ ᱤᱧ ᱡᱚᱢᱩᱱᱟ ᱢᱟᱨᱰᱤ, ᱟᱨ ᱛᱮᱦᱮᱧ ᱫᱚ ᱥᱯᱚᱴ ᱧᱮᱞ ᱵᱚᱱ ᱦᱮᱡ ᱟᱠᱟᱱᱟ᱾ ᱥᱯᱚᱴ ᱟᱹᱛᱩ ᱧᱩᱛᱩᱢ ᱫᱚ ᱦᱩᱭᱩᱜ ᱠᱟᱱᱟ ᱨᱟᱸᱜᱟᱢᱟᱹᱴᱤᱭᱟᱹ, ᱟᱨ ᱱᱚᱣᱟ ᱫᱚ ᱡᱷᱚᱨᱟᱰᱤ ᱠᱷᱚᱱ 7-8 ᱠᱤᱞᱳᱢᱤᱴᱟᱨ, 7-8 ᱠᱤᱞᱳᱢᱤᱴᱟᱨ ᱵᱷᱤᱛᱤᱨ ᱨᱮ ᱦᱩᱭᱩᱜᱼᱟ᱾ ᱟᱨ ᱟᱵᱚ ᱦᱚᱸ ᱟᱹᱰᱤ ᱞᱮᱴ ᱜᱮ ᱱᱟᱦᱟᱜ ᱵᱚᱱ ᱦᱮᱡ ᱟᱠᱟᱱᱟ᱾ ᱛᱤᱱᱟᱹᱜ ᱜᱟᱱ ᱵᱚᱱ ᱦᱮᱡ ᱧᱟᱢ ᱟᱠᱟᱫᱼᱟ, ᱚᱱᱟ ᱠᱚᱜᱮ ᱵᱚᱱ ᱧᱮᱞᱟ᱾ ᱵᱷᱤᱲ ᱢᱟ ᱟᱹᱰᱤ ᱠᱚᱲᱟ ᱵᱷᱤᱲ ᱵᱩᱡᱷᱟᱹᱜ ᱠᱟᱱᱟ᱾ ᱟᱨ ᱜᱟᱹᱰᱤ ᱯᱟᱨᱠᱤᱝ ᱞᱟᱹᱜᱤᱫ ᱫᱚ ᱱᱚᱛᱮ ᱨᱮᱠᱚ ᱵᱮᱵᱚᱥᱛᱷᱟ ᱟᱠᱟᱫᱼᱟ᱾ ᱟᱨ ᱵᱷᱤᱲ ᱠᱚᱫᱚ ᱯᱟᱲᱟ ᱨᱮᱜᱮ ᱰᱷᱮᱨ ᱵᱷᱤᱲ ᱢᱟ ᱵᱩᱡᱷᱟᱹᱜ ᱠᱟᱱ᱾ ᱱᱚᱣᱟ ᱥᱟᱭᱤᱰ ᱨᱮ ᱯᱟᱲᱟ ᱦᱩᱭᱩᱜ ᱠᱟᱱᱟ, ᱚᱸᱰᱮ ᱜᱮ ᱰᱷᱮᱨ ᱵᱷᱤᱲ ᱵᱩᱡᱷᱟᱹᱜ ᱠᱟᱱᱟ᱾ ᱩᱱᱠᱩ ᱜᱩᱰ ᱜᱩᱰ ᱵᱷᱤᱲ ᱯᱟᱲᱟ ᱨᱮ᱾ ᱟᱨ ᱰᱨᱟᱢᱟ ᱫᱚ ᱱᱚᱣᱟ ᱥᱟᱭᱤᱰ ᱨᱮ ᱦᱩᱭᱩᱜ ᱠᱟᱱᱟ᱾ ᱰᱨᱟᱢᱟ ᱧᱩᱛᱩᱢ ᱦᱚᱸ ᱵᱟᱵᱚᱱ ᱵᱟᱲᱟᱭ ᱜᱚᱫ ᱟᱠᱟᱫᱼᱟ᱾ ᱮᱛᱚᱦᱚᱵ ᱠᱷᱮᱞ ᱞᱮᱠᱟᱛᱮ ᱱᱟᱦᱟᱜ ᱱᱚᱣᱟ ᱵᱚᱱ ᱦᱮᱡ ᱧᱟᱢ ᱟᱠᱟᱫᱼᱟ᱾ ᱢᱟ ᱮᱱᱠᱷᱟᱱ ᱮᱠ, ᱫᱩᱭ, ᱛᱤᱱ᱾ ᱛᱮᱦᱮᱧ ᱧᱤᱫᱟᱹ ᱩᱫᱩᱜ ᱥᱚᱫᱚᱨᱟᱭ ᱞᱤᱴᱟᱹ ᱜᱚᱸᱥᱟᱭ ᱚᱯᱮᱨᱟ᱾ ᱚᱠᱚᱭ ᱠᱚ ᱫᱟᱲᱮᱭᱟᱜ ᱠᱟᱱᱟ ᱱᱟᱜ? ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱥᱚᱦᱟᱜ ᱫᱩᱞᱟᱹᱲᱮᱢ ᱪᱟᱞᱟᱫᱤᱧ ᱪᱤᱠᱟᱹᱛᱮ ᱢᱟᱥᱮᱢ ᱦᱤᱲᱤᱧ ᱠᱤᱫᱤᱧ᱾ ᱚᱱᱚᱞᱤᱭᱟᱹ ᱵᱟᱹᱨᱤᱯᱟᱫᱟ ᱱᱩᱠᱩ ᱛᱟᱲᱟᱛᱟᱲᱤ ᱠᱚ ᱪᱷᱩᱴᱟᱹᱣ ᱠᱟᱱᱟ᱾ ᱜᱚᱢᱠᱮ ᱛᱟᱹᱠᱤᱱᱟᱜ ᱠᱚᱞᱚᱢ ᱥᱩᱝᱜᱟᱹ ᱛᱮ ᱜᱟᱜ ᱜᱟᱵᱟᱱ ᱟᱠᱟᱱ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱩᱫᱩᱜ ᱥᱚᱫᱚᱨᱟᱭ ᱛᱮᱦᱮᱧ 10ᱴᱟ 30᱾ ᱟᱹᱰᱤ ᱡᱳᱨᱥᱳᱨ ᱪᱟᱹᱞᱩ ᱟᱠᱟᱱᱟ ᱱᱤᱛᱚᱜᱟᱜ ᱮᱱᱮᱡ ᱫᱚ᱾ ᱚᱱᱠᱟ ᱡᱳᱨᱥᱳᱨ ᱪᱟᱹᱞᱩ ᱟᱠᱟᱱᱟ᱾ ᱟᱹᱰᱤ ᱦᱟᱦᱟᱲᱟ᱾ ᱦᱮᱸ, ᱦᱩᱭᱱᱟ, ᱦᱩᱭᱱᱟ, ᱦᱩᱭᱱᱟ᱾ ᱚᱨ ᱦᱩᱡᱩᱲ ᱩᱛᱟᱹᱨ ᱠᱮᱫᱟ ᱠᱤᱱ᱾ ᱴᱳᱠᱮᱱ ᱱᱚᱢᱵᱚᱨ VIP 100 ᱴᱟᱠᱟ, ᱥᱯᱮᱥᱟᱞ 80 ᱴᱟᱠᱟ, ᱱᱩᱠᱩ ᱵᱷᱤᱛᱤᱨ ᱠᱷᱚᱱ ᱵᱚᱱ ᱧᱮᱞ ᱠᱚᱣᱟ, ᱚᱠᱚᱭ ᱠᱚ ᱫᱟᱲᱮᱭᱟᱜ ᱠᱟᱱᱟ᱾ ᱥᱩᱢᱩᱝ᱾ ᱫᱷᱤᱱᱟᱹᱝ ᱧᱤᱫᱟᱹ 10ᱴᱟ 30 ᱚᱠᱛᱚ ᱨᱮ ᱩᱫᱩᱜ ᱥᱚᱫᱚᱨᱟᱭ᱾ ᱱᱚᱰᱮ ᱠᱷᱚᱱ ᱫᱚ ᱱᱟᱜ ᱱᱩᱠᱩᱣᱟᱜ ᱧᱩᱛᱩᱢ ᱚᱞ ᱞᱟᱹᱜᱤᱫ ᱛᱮ, ᱧᱩᱛᱩᱢ ᱚᱞ ᱞᱟᱹᱜᱤᱫ ᱛᱮ, ᱧᱩᱛᱩᱢ ᱚᱞ ᱞᱟᱹᱜᱤᱫ ᱛᱮ᱾ ᱦᱮᱞᱳ᱾ ᱟᱵᱚᱨᱮᱱ ᱠᱚᱢᱤᱴᱤ ᱠᱚᱲᱟ ᱡᱟᱦᱟᱸ ᱛᱤᱱᱟᱹᱜ ᱯᱚᱰᱤᱭᱟ ᱵᱷᱤᱛᱤᱨ ᱨᱮ ᱢᱮᱱᱟᱜ ᱟᱠᱟᱫ ᱯᱮᱭᱟ, ᱱᱩᱠᱩ ᱚᱱᱠᱟ ᱠᱚ ᱴᱟᱱᱟᱣ ᱠᱟᱱᱟ ᱡᱮ ᱴᱟᱭᱟᱨ ᱠᱚᱠᱚ ᱪᱟᱠᱟ ᱩᱛᱟᱹᱨ ᱞᱟᱹᱜᱤᱫ ᱦᱟᱸᱜ, ᱯᱟᱞᱮᱱ ᱚᱱᱠᱟᱧ ᱵᱩᱡᱷᱟᱹᱣᱮᱫᱼᱟ᱾ ᱢᱮᱱᱟᱜ ᱟᱠᱟᱫ ᱯᱮ, ᱟᱯᱮ ᱵᱟᱦᱨᱮ ᱥᱮᱫ ᱚᱰᱚᱠᱚᱜ ᱯᱮ᱾ ᱟᱵᱚᱨᱮᱱ ᱠᱚᱢᱤᱴᱤ ᱠᱚᱲᱟ ᱡᱟᱦᱟᱸ ᱛᱤᱱᱟᱹᱜ ᱵᱟᱦᱨᱮ, ᱵᱷᱤᱛᱤᱨ ᱨᱮ ᱢᱮᱱᱟᱜ ᱟᱠᱟᱫ ᱯᱮᱭᱟ, ᱟᱯᱮ ᱱᱟᱥᱮᱱᱟᱜ ᱯᱮ ᱚᱰᱚᱠᱚᱜᱼᱟ ᱵᱟᱦᱨᱮ ᱥᱮᱫ᱾ ᱡᱟᱦᱟᱸᱭ ᱴᱷᱤᱠᱟᱹᱭᱟ ᱴᱟᱭᱟᱨ ᱛᱚᱯᱟᱜᱚᱜ ᱞᱟᱹᱜᱤᱫ, ᱩᱱᱟᱹᱜ ᱡᱳᱨ ᱴᱟᱱᱟᱣ ᱫᱚ᱾ ᱚᱠᱚᱭ ᱦᱚᱸ ᱵᱟᱠᱚ ᱥᱮᱴᱮᱨ ᱫᱟᱲᱮᱭᱟᱠᱚ ᱠᱟᱱᱟ, ᱟᱨ ᱵᱚᱸᱜᱟ ᱢᱟ ᱱᱟᱜ ᱵᱷᱤᱲᱚᱜ ᱠᱟᱛᱷᱟ, ᱥᱮᱴᱮᱨ ᱵᱟᱠᱚ ᱥᱮᱴᱮᱨ ᱫᱟᱲᱮᱭᱟᱠᱚ ᱠᱟᱱᱟ᱾ ᱞᱟᱸᱜᱟ ᱤᱫᱤ ᱜᱚᱫ ᱠᱟᱱᱟ ᱠᱚ᱾ ହଚପଚ ଖେଳରେ ଯେଉଁ ଭାଇମାନେ ଅଂଶଗ୍ରହଣ କରିବା ପାଇଁ ଇଚ୍ଛୁକ, ପଡ଼ିଆ ଭିତରକୁ ପ୍ରବେଶ କରନ୍ତୁ। ବାଳକମାନଙ୍କର ହଚପଚ ଖେଳ। नया नया कहानी लेकर आ गया एसडीएफ क्लब। ᱞᱟᱸᱜᱟ ᱩᱛᱟᱹᱨ ᱱᱟᱠᱤᱱ ᱱᱩᱠᱤᱱ ᱫᱟᱹᱭ ᱛᱟᱹᱠᱤᱱ ᱫᱚ ᱯᱟᱞᱮ᱾ ᱱᱚᱣᱟ ᱨᱮ ᱵᱷᱟᱜᱽ ᱦᱟᱛᱟᱣ ᱥᱟᱱᱟᱭᱮᱫ ᱯᱮᱭᱟ, ᱟᱹᱰᱤ ᱩᱥᱟᱹᱨᱟ ᱜᱚᱰᱟ ᱨᱮᱯᱮ ᱵᱚᱞᱚᱱᱟ᱾ ହଚପଚ ଖେଳ। ᱟᱞᱮ ᱢᱟᱥᱴᱟᱨ ᱛᱟᱞᱟᱨᱮ ᱫᱩᱲᱩᱵ ᱟᱠᱟᱱᱟᱭ, ᱚᱸᱰᱮ ᱥᱮᱱ ᱠᱟᱛᱮ ᱯᱮ ᱮᱱᱴᱨᱤ ᱫᱟᱲᱮᱭᱟᱜᱼᱟ᱾ ᱟᱨ ᱛᱮᱦᱮᱧ ᱫᱚ ᱱᱚᱜᱼᱚ ᱱᱚᱝᱠᱟᱱᱟᱜ ᱠᱷᱮᱞ ᱠᱚᱜᱮ ᱢᱚᱡᱟ ᱫᱷᱟᱨᱟ ᱵᱩᱡᱷᱟᱹᱜᱼᱟ ᱥᱯᱳᱨᱴᱥ ᱠᱚᱨᱮ ᱫᱚ᱾ ᱩᱱᱠᱩ ᱦᱚᱸ ᱮᱱᱮᱡ ᱨᱮᱱᱟᱜ ᱫᱟᱣ ᱢᱮᱱᱟᱜᱼᱟ, ᱠᱤᱱᱛᱩ ᱴᱟᱭᱟᱨ ᱠᱚᱠᱚ ᱚᱨ ᱪᱟᱜᱟᱲ ᱩᱛᱟᱹᱨᱮᱜᱼᱟ᱾ ᱟᱯᱮ ᱵᱷᱤᱱᱟᱹ ᱛᱮᱯᱮ ᱥᱟᱯᱟᱵ ᱵᱟᱯᱮ ᱮᱱᱮᱡᱟ᱾ ᱞᱟᱸᱜᱟ ᱤᱫᱤᱭᱮᱱᱟ ᱠᱚ᱾ ହଚପଚ ଖେଳ। ଏଇ ହଚପଚ ଖେଳରେ ଯେଉଁ ଭାଇମାନେ ଅଂଶଗ୍ରହଣ କରିବା ପାଇଁ ଇଚ୍ଛୁକ, ସେମାନେ ପଡ଼ିଆ ଭିତରକୁ ᱰᱤᱡᱮ ᱞᱟᱜᱽᱲᱮ ᱮᱱᱮᱡ᱾ ᱡᱟᱦᱟᱸᱭ ᱠᱚ ᱵᱟᱝᱯᱮ ᱮᱱᱴᱨᱤ ᱟᱠᱟᱫ, ᱟᱹᱰᱤ ᱩᱥᱟᱹᱨᱟ ᱥᱟᱺᱦᱤᱡ ᱟᱞᱮ ᱢᱟᱥᱴᱟᱨ ᱛᱟᱞᱟ ᱨᱮ ᱫᱩᱲᱩᱵ ᱟᱠᱟᱱᱟᱭ, ᱟᱹᱰᱤ ᱞᱟᱜᱮ ᱯᱮ ᱮᱱᱴᱨᱤᱭᱟ᱾ ᱟᱨ ᱢᱤᱫ ᱰᱚᱸᱰᱮᱠ ᱠᱷᱟᱱ ᱟᱹᱰᱤ ᱞᱟᱜᱮ ᱞᱟᱜᱮ ᱵᱤᱱ ᱠᱟᱹᱢᱤ ᱢᱟᱲᱟᱝ ᱥᱮᱫ ᱵᱤᱱ ᱞᱟᱦᱟᱭᱟ, ᱪᱮᱠᱟᱛᱮ ᱚᱠᱛᱚ ᱵᱟᱹᱱᱩᱜᱼᱟ᱾ ᱟᱨ ᱱᱚᱣᱟ ᱠᱚᱲᱟ ᱜᱤᱫᱽᱨᱟᱹ ᱠᱚ ᱱᱤᱛᱚᱜ ᱦᱚᱪᱚᱯᱚᱪᱚ ᱠᱷᱮᱞ ᱱᱟᱦᱟᱜ ᱞᱮ ᱮᱦᱚᱵᱮᱜᱼᱟ᱾ ᱟᱹᱰᱤ ᱰᱮᱧᱡᱟᱨ, ᱰᱮᱧᱡᱟᱨ ᱠᱷᱮᱞ᱾ ᱚᱠᱛᱚ ᱫᱚ ᱚᱱᱮ ᱠᱚ ᱢᱮᱱᱟ, ᱚᱠᱛᱚ ᱫᱚ ᱚᱱᱮ ᱠᱚ ᱢᱮᱱᱟ ᱢᱟᱥᱴᱚᱨ, ᱱᱩᱠᱩ ᱴᱷᱮᱱ ᱜᱮ ᱚᱠᱛᱚ ᱫᱚ ᱢᱮᱱᱟᱜᱼᱟ᱾ ᱱᱩᱠᱩ ᱛᱤᱱᱟᱹᱜ ᱞᱟᱜᱮ ᱱᱚᱣᱟ ᱛᱟᱯᱱᱟᱣ ᱠᱚ ᱵᱷᱟᱜᱟᱣᱟ, ᱩᱱᱟᱹᱜ ᱞᱟᱜᱮ ᱜᱮ ᱚᱠᱛᱚ ᱫᱚ ᱧᱟᱢᱚᱜᱼᱟ᱾ ᱱᱚᱜᱼᱚ ᱱᱚᱰᱮ ᱢᱮᱱᱟᱜᱼᱟ, ᱱᱩᱠᱩ ᱵᱚᱞ ᱢᱮᱱᱟᱜ ᱠᱚᱣᱟ, ᱩᱱᱠᱩ ᱚᱱᱟ ᱰᱟᱵᱟ ᱨᱮᱠᱚ ᱜᱤᱰᱤ ᱠᱚᱣᱟ, ᱥᱟᱢᱵᱟᱣ ᱠᱚᱣᱟ ᱠᱚ ᱚᱱᱟ᱾ ହ୍ୟାଲୋ, ନିର୍ମଳ ଭାଇ, ଏପଟେ, ଏପଟେ। ᱠᱷᱮᱞ ᱟᱹᱰᱤ ᱡᱚᱵᱚᱨᱫᱚᱥᱛ ᱪᱟᱹᱞᱩ ᱟᱠᱟᱱᱟ᱾ ଖେଳ ପାଇଁ କିପରି ବନ୍ଧା ହେବ ସେଗୁଡ଼ା ଟିକେ ବତେଇ ଦିଅନ୍ତୁ। ᱡᱟᱦᱟᱸ ᱛᱤᱱᱟᱹᱜ ᱩᱱᱠᱩ ᱛᱟᱨᱟ ᱵᱚᱠᱥ ᱥᱩᱨ ᱨᱮ ᱵᱚᱞ ᱢᱮᱱᱟᱜ ᱠᱚᱣᱟ, ᱩᱱᱠᱩ ᱚᱱᱟ ᱵᱚᱠᱥ ᱨᱮᱠᱚ ᱥᱟᱢᱵᱟᱣ ᱠᱚᱣᱟ᱾ ᱟᱫᱚ ᱟᱹᱰᱤ ᱥᱚᱠᱛᱚ ᱴᱟᱱᱟᱣ ᱫᱚ, ᱚᱱᱟ ᱤᱧ ᱫᱚ ᱴᱟᱭᱟᱨ ᱜᱤᱧ ᱠᱚᱭᱚᱜ ᱟᱠᱟᱫᱼᱟ, ᱚᱠᱟ ᱞᱮᱠᱟ ᱡᱩᱫᱤ ᱛᱚᱯᱟᱜ ᱠᱷᱟᱱ ᱡᱚᱛᱚ ᱠᱚ ᱫᱟᱹᱲ ᱵᱟᱲᱟᱭᱟ ᱦᱟᱱᱛᱮ ᱥᱟᱶᱛᱮ ᱡᱚᱭ ᱡᱚᱦᱟᱨ᱾ ᱚᱛ ᱨᱮᱫᱚ ᱟᱞᱚᱯᱮ ᱨᱟᱪᱟᱜ ᱫᱟᱲᱮᱭᱟᱜᱼᱟ᱾ ᱥᱮᱴᱮᱨ ᱚᱨ ᱤᱫᱤ ᱠᱮᱫᱮ ᱠᱤᱱ ᱟᱨᱚ᱾ ᱢᱤᱥᱛᱨᱤ ᱥᱩᱨᱩ, ᱟᱢ ᱡᱟᱦᱟᱸ ᱨᱮᱜᱮ ᱛᱟᱦᱮᱱ, ᱤᱧ ᱥᱟᱞᱟᱜ ᱟᱹᱰᱤ ᱞᱚᱜᱚᱱ ᱧᱟᱯᱟᱢᱟ᱾ ᱟᱹᱰᱤ ᱩᱥᱟᱹᱨᱟ ᱥᱮ ᱤᱧ ᱥᱟᱞᱟᱜ ᱮᱢ ᱡᱳᱜᱟᱡᱳᱜᱟ᱾ ᱡᱟᱡᱽ ᱠᱚᱲᱟ ᱠᱚ, ᱟᱹᱰᱤ ᱩᱥᱟᱹᱨᱟ ᱥᱟᱺᱦᱤᱡ ᱛᱚᱞᱟ ᱠᱚᱯᱮ᱾ ᱦᱚᱪᱚ ᱯᱚᱪᱚ ᱪᱮᱫ ᱞᱮᱠᱟ ᱫᱚ? ᱡᱟᱦᱟᱸ ᱨᱮᱜᱮ ᱢᱮᱱᱟᱜ, ᱦᱚᱪᱚ ᱯᱚᱪᱚ ᱠᱷᱮᱲᱚ, ᱦᱚᱪᱚ ᱯᱚᱪᱚ ᱠᱷᱮᱲᱚ, ᱩᱱᱠᱩ ᱚᱰᱚᱠ ᱠᱚᱯᱮ, ᱚᱰᱚᱠ ᱠᱚᱯᱮ, ᱦᱚᱪᱚ ᱯᱚᱪᱚ ᱠᱷᱮᱲᱚ ᱮᱛᱚᱦᱚᱵᱟ᱾ ᱚᱰᱚᱠ ᱠᱚᱢᱟ ᱩᱱᱠᱩ᱾ ᱮᱦᱚᱵ ᱞᱟᱹᱜᱤᱫ ᱜᱮᱭᱟ ᱢᱮᱱᱚᱛᱟ, ᱟᱢ ᱫᱚ ᱥᱤᱸᱡᱚ ᱫᱤᱯᱤᱞ, ᱥᱤᱸᱡᱚ ᱫᱤᱯᱤᱞ ᱚᱱᱛᱮ᱾ ᱛᱟᱲᱟᱛᱟᱲᱤ ᱠᱚ ᱪᱷᱩᱴᱟᱹᱣ᱾ ᱩᱱᱠᱩ ᱟᱹᱰᱤ ᱞᱟᱜᱮ ᱛᱮ ᱞᱟᱜᱮ ᱜᱚᱰᱟ ᱠᱚ ᱮᱢᱮᱫ ᱠᱚᱣᱟ᱾ ᱢᱮᱱᱚ ᱵᱟᱹᱵᱩ, ᱥᱤᱸᱡᱚ ᱫᱤᱯᱤᱞ ᱠᱩᱲᱤ ᱠᱚ, ᱨᱟᱛᱟ ᱠᱩᱲᱤ ᱠᱚᱣᱟᱜ ᱥᱤᱸᱡᱚ ᱫᱤᱯᱤᱞ᱾ ᱡᱟᱦᱟᱸᱭ ᱠᱩᱲᱤ ᱵᱚᱦᱤᱱ ᱠᱚ ᱱᱚᱰᱮ ᱥᱤᱸᱡᱚ ᱫᱤᱯᱤᱞ ᱨᱮ ᱵᱷᱟᱜᱽ ᱦᱟᱛᱟᱣ ᱥᱟᱱᱟᱭᱮᱫ ᱵᱚᱱᱟ, ᱟᱹᱰᱤ ᱩᱥᱟᱹᱨᱟ ᱥᱟᱺᱦᱤᱡ ᱜᱚᱰᱟ ᱛᱟᱞᱟ ᱛᱮᱯᱮ ᱵᱚᱞᱚᱱᱟ᱾ ᱥᱟᱢᱵᱟᱣ ᱠᱮᱫ ᱛᱟᱵᱚᱱᱟᱭ᱾ ᱫᱟᱲᱮᱭᱮᱱᱟᱭ᱾ ᱦᱟᱱᱮ ᱪᱟᱞᱟᱣ ᱦᱩᱭᱩᱜ ᱠᱟᱱᱟ, ᱦᱟᱱᱮ ᱜᱳᱞ ᱨᱮ ᱥᱟᱢᱵᱟᱣ ᱠᱟᱫᱮᱭᱟ, ᱦᱟᱱᱟ ᱵᱷᱤᱛᱤᱨ ᱜᱳᱞ ᱨᱮ᱾ ᱦᱚᱪᱚ ᱯᱚᱪᱚ ᱠᱷᱮᱞᱟ᱾ ᱛᱚ ᱜᱚᱰᱟ ᱵᱷᱤᱛᱤᱨ ᱛᱮᱫᱚ ᱱᱟᱦᱟᱜ ᱵᱚᱱ ᱵᱚᱞᱚ ᱩᱛᱟᱹᱨ ᱟᱠᱟᱱᱟ᱾ ᱟᱨ ᱵᱚᱞᱚ ᱠᱟᱛᱮ ᱟᱵᱚ ᱟᱹᱰᱤ ᱞᱮᱴ ᱫᱷᱟᱨᱟ ᱜᱮᱵᱚᱱ ᱦᱮᱡ ᱟᱠᱟᱱᱟ, ᱚᱱᱟ ᱤᱫᱤ ᱛᱮ ᱡᱟᱹᱥᱛᱤ ᱠᱷᱮᱞ ᱦᱚᱸ ᱱᱟᱦᱟᱜ ᱟᱵᱚ ᱵᱟᱹᱧ ᱫᱮᱠᱷᱟᱣ ᱫᱟᱲᱮᱭᱟᱵᱚᱱ ᱠᱟᱱᱟ᱾ ᱡᱟᱦᱟᱱᱟᱜ ᱱᱤᱭᱚᱢ ᱢᱟᱲᱟᱝ ᱵᱚᱱ ᱧᱮᱞ ᱠᱮᱜᱼᱟ, ᱚᱱᱟ ᱫᱚ ᱦᱩᱭᱩᱜ ᱠᱟᱱᱟ ᱛᱟᱦᱮᱸᱫ ᱴᱟᱭᱟᱨ ᱨᱮ ᱥᱟᱢᱵᱟᱣ ᱠᱟᱛᱮᱫ ᱚᱯᱚᱨ, ᱟᱨ ᱚᱱᱟ ᱨᱮᱱᱟᱜ ᱧᱩᱛᱩᱢ ᱫᱚ ᱵᱟᱵᱚᱱ ᱵᱟᱲᱟᱭᱟ ᱪᱮᱫ ᱧᱩᱛᱩᱢ ᱠᱟᱱᱟ᱾ ᱛᱚ ᱯᱨᱟᱭᱤᱡᱽ ᱫᱚ ᱱᱟᱦᱟᱜ ᱟᱹᱰᱤ ᱡᱷᱟᱠᱟᱥ ᱡᱷᱟᱠᱟᱥ ᱯᱨᱟᱭᱤᱡᱽ, ᱟᱹᱰᱤ ᱵᱮᱥ ᱵᱮᱥ ᱯᱨᱟᱭᱤᱡᱽ ᱞᱤᱧ ᱢᱮᱱᱟ, ᱟᱹᱰᱤ ᱵᱮᱥ ᱵᱮᱥ ᱯᱨᱟᱭᱤᱡᱽ ᱢᱮᱱᱟᱜᱼᱟ᱾ ᱱᱚᱛᱮ ᱨᱮ ᱢᱮᱱᱟᱜᱼᱟ ᱵᱮᱰ ᱢᱮᱱᱟᱜᱼᱟ, ᱚᱱᱟ ᱯᱟᱥᱴᱟ ᱨᱮ ᱰᱨᱮᱥᱤᱝ ᱴᱮᱵᱩᱞ ᱢᱮᱱᱟᱜᱼᱟ, ᱦᱟᱸᱰᱷᱟ ᱠᱚ ᱢᱮᱱᱟᱜᱼᱟ, ᱟᱹᱰᱤᱜᱟᱱ ᱢᱮᱱᱟᱜᱼᱟ᱾ ᱟᱨ ᱪᱮᱫ ᱵᱟᱠᱷᱨᱟ ᱱᱚᱣᱟ ᱫᱚ ᱯᱨᱟᱭᱤᱡᱽ ᱠᱟᱱᱟ, ᱚᱱᱟ ᱠᱚ ᱱᱟᱦᱟᱜ ᱵᱚᱱ ᱧᱮᱞᱟ᱾ ᱦᱩᱰᱤᱧ ᱦᱩᱰᱤᱧ ᱵᱟᱹᱵᱩ ᱛᱟᱠᱚᱣᱟᱜ ᱱᱤᱛᱚᱜ ᱫᱚ ᱱᱟᱦᱟᱜ ᱦᱚᱪᱚ ᱯᱚᱪᱚ ᱠᱷᱮᱞ ᱦᱩᱭᱩᱜ ᱞᱟᱹᱜᱤᱫᱚᱜ᱾ ᱟᱨ ᱩᱱᱠᱩᱣᱟᱜ ᱵᱚᱱ ᱧᱮᱞᱟ᱾ ᱤᱱᱟᱹ ᱛᱟᱨᱯᱚᱨᱮ ᱟᱨᱦᱚᱸ ᱢᱮᱱᱟᱜᱼᱟ, ᱱᱚᱛᱮ ᱨᱮ ᱠᱷᱮᱞ ᱦᱩᱭᱩᱜ ᱠᱟᱱᱟ᱾ ᱯᱨᱟᱭᱤᱡᱽ ᱱᱚᱜᱼᱚᱭ ᱛᱚᱨᱟ ᱵᱮᱰ ᱢᱮᱱᱟᱜᱼᱟ᱾ ᱟᱨ ᱱᱚᱰᱮ ᱫᱚ ᱱᱟᱦᱟᱜ ᱯᱨᱟᱭᱤᱡᱽ ᱰᱤᱥᱴᱨᱤᱵᱤᱭᱩᱥᱚᱱᱟᱜ ᱥᱴᱮᱡᱽ ᱠᱟᱱᱟ᱾ ᱟᱨ ᱚᱱᱟ ᱯᱟᱥᱴᱟ ᱨᱮ ᱢᱮᱱᱟᱜᱼᱟ ᱰᱨᱮᱥᱤᱝ ᱴᱮᱵᱩᱞ, ᱛᱟᱨᱯᱚᱨᱮ ᱠᱟᱸᱥᱟ ᱦᱟᱸᱰᱷᱟ, ᱯᱷᱮᱱ ᱟᱨ ᱵᱮᱜᱽ ᱠᱚ᱾ ᱟᱹᱰᱤ ᱵᱮᱥ ᱵᱮᱥ ᱯᱨᱟᱭᱤᱡᱽ ᱜᱮ᱾ ᱛᱚᱵᱮ ᱱᱟᱦᱟᱜ ᱱᱤᱛᱚᱜ ᱡᱟᱦᱟᱸ ᱵᱚᱱ ᱠᱷᱮᱞ ᱵᱚᱱ ᱧᱮᱞᱮᱫᱼᱟ, ᱱᱚᱣᱟ ᱫᱚ ᱠᱩᱲᱤ ᱵᱩᱦᱤᱱ ᱠᱚ ᱥᱤᱸᱡᱚ ᱫᱤᱯᱤᱞ ᱠᱟᱛᱮ ᱫᱟᱹᱲ ᱦᱮᱯᱨᱟᱣ᱾ ᱟᱨ ᱱᱚᱛᱮ ᱨᱮᱫᱚ ᱡᱚᱛᱚ ᱠᱚ ᱯᱟᱨᱴᱤᱥᱤᱯᱮᱴ ᱩᱛᱟᱹᱨ ᱟᱠᱟᱫᱼᱟ᱾ 1, 2, 3᱾ ᱟᱹᱰᱤ ᱰᱮᱧᱡᱟᱨ ᱥᱤᱸᱡᱚ ᱫᱤᱯᱤᱞ ᱠᱩᱲᱤ ᱠᱚᱠᱚ᱾ ᱦᱮᱸ, ᱦᱮᱸ᱾ ᱱᱩᱠᱩ ᱠᱚᱫᱚ ᱛᱟᱵᱚ ᱵᱟᱠᱚ ᱧᱟᱢ ᱞᱮᱜᱼᱟ᱾ ᱦᱮᱞᱳ᱾ ᱱᱚᱰᱮ ᱱᱟᱦᱟᱜ ᱡᱟᱦᱟᱸ ᱵᱚᱱ ᱧᱮᱞᱮᱫ ᱠᱚᱣᱟ, ᱱᱩᱠᱩ ᱠᱩᱲᱤ ᱵᱩᱦᱤᱱ ᱠᱚ ᱧᱩᱛᱩᱢ ᱠᱚ ᱚᱞ ᱦᱚᱪᱚᱭᱮᱫᱼᱟ ᱱᱚᱰᱮ ᱫᱚ᱾ ᱟᱨ ᱱᱩᱠᱩ ᱫᱚ ᱱᱟᱦᱟᱜ ᱮᱱᱮᱡ ᱵᱟᱠᱷᱨᱟ, ᱰᱤᱡᱮ ᱞᱟᱜᱽᱬᱮ ᱮᱱᱮᱡ ᱵᱟᱠᱷᱨᱟ ᱠᱚ ᱮᱱᱴᱨᱤᱭᱟ᱾ ᱧᱩᱛᱩᱢ᱾ ᱨᱩᱯᱟᱞᱤ ᱢᱟᱨᱰᱤ, ᱜᱚᱴᱟᱥᱤᱞᱟᱹ, ᱡᱷᱟᱲᱠᱷᱚᱸᱰ᱾ ᱵᱟᱝᱜᱤ ᱢᱩᱨᱢᱩ, ᱵᱷᱳᱨᱠᱚᱲᱤ, ᱡᱷᱟᱲᱠᱷᱚᱸᱰ᱾ ᱠᱩᱱᱟᱹᱢᱤ ᱦᱟᱸᱥᱫᱟ, ᱞᱚᱸᱫᱟᱵᱟᱥᱟ᱾ ᱡᱟᱦᱟᱱᱟᱜ ᱠᱷᱮᱞ ᱵᱚᱱ ᱧᱮᱞᱟ, ᱟᱭᱟᱨ ᱚᱣᱟᱨ ᱦᱮᱯᱨᱟᱣ᱾ ᱟᱨ ᱱᱚᱣᱟ ᱫᱚ ᱱᱟᱦᱟᱜ ᱮᱱᱟᱝ ᱡᱟᱦᱟᱸ ᱦᱩᱭ ᱞᱮᱱᱟ, ᱮᱱᱟᱝ ᱫᱚ ᱯᱷᱟᱭᱱᱮᱞ ᱵᱟᱭ ᱦᱩᱭ ᱞᱮᱱᱟ ᱛᱟᱦᱮᱸᱫ, ᱥᱮᱢᱤ ᱯᱷᱟᱭᱱᱮᱞ ᱠᱚ ᱛᱟᱦᱮᱸ ᱞᱮᱱᱟ᱾ ᱟᱨ ᱱᱤᱛᱚᱜ ᱫᱚ ᱱᱟᱦᱟᱜ ᱯᱷᱟᱭᱱᱮᱞ ᱨᱟᱣᱩᱱᱰ ᱠᱟᱱᱟ ᱪᱮᱫ ᱪᱚᱝ᱾ ᱱᱚᱰᱮ ᱠᱷᱚᱱ ᱵᱚᱱ ᱧᱮᱞ ᱠᱚᱣᱟ ᱚᱠᱚᱭ ᱠᱚᱠᱚ ᱫᱟᱲᱮᱭᱟᱜ ᱠᱟᱱᱟ, ᱚᱠᱚᱭ ᱠᱚᱫᱚ ᱠᱚ ᱦᱟᱨᱟᱜ ᱠᱟᱱᱟ᱾ ᱛᱤᱱ ᱫᱷᱟᱣ ᱮᱱᱮᱡ ᱠᱟᱱᱟ? ᱢᱟ ᱮᱱᱠᱷᱟᱱ, ᱮᱠ, ᱫᱩᱭ, ᱛᱤᱱ᱾ ᱟᱹᱰᱤ ᱰᱮᱧᱡᱟᱨ ᱠᱷᱮᱞ᱾ ᱦᱮᱸ, ᱦᱮᱸ, ᱦᱮᱸ᱾ ᱢᱮᱡᱤᱠ ᱢᱟᱥᱴᱟᱨ ᱛᱷᱚᱲᱟ, ᱢᱟ ᱱᱤᱭᱟᱹ ᱧᱩᱛᱩᱢ ᱛᱷᱚᱲᱟ᱾ ᱰᱤᱡᱮ ᱞᱟᱜᱽᱬᱮ, ᱰᱤᱡᱮ ᱞᱟᱜᱽᱬᱮ᱾ ᱡᱟᱦᱟᱸᱭ ᱡᱟᱦᱟᱸᱭ ᱠᱚ ᱧᱩᱛᱩᱢ 1 ᱱᱚᱢᱵᱚᱨ ᱯᱮ ᱮᱱᱴᱨᱤ ᱟᱠᱟᱫᱼᱟ᱾ ᱟᱯᱮ ᱥᱤᱨᱤᱭᱟᱞ ᱦᱤᱥᱟᱹᱵ ᱨᱮ ᱞᱟᱭᱤᱱ ᱨᱮ ᱛᱤᱸᱜᱩ ᱠᱚᱜ ᱯᱮ᱾ ᱥᱮ ᱚᱠᱟ ᱞᱮᱠᱟ ᱱᱚᱣᱟ ᱫᱚ? ᱦᱮᱞᱳ᱾ ᱯᱮᱭᱟ ᱵᱚᱞ ᱨᱮᱱᱟᱜ ᱥᱟᱢᱵᱟᱣ ᱦᱩᱭᱩᱜᱼᱟ᱾ ᱟᱹᱰᱤ ᱱᱟᱯᱟᱭ ᱠᱟᱨᱡᱚᱠᱨᱚᱢ ᱪᱟᱹᱞᱩ ᱟᱠᱟᱱᱟ ᱛᱟᱞᱮ᱾ ᱫᱟᱲᱮᱭᱟᱜ ᱜᱮ᱾ ᱵᱟᱦᱨᱮ᱾ ᱟᱹᱰᱤ ᱵᱮᱥ, ᱟᱹᱰᱤ ᱱᱟᱯᱟᱭ, ᱟᱹᱰᱤ ᱪᱮᱦᱨᱟ᱾ ᱟᱹᱰᱤ ᱠᱷᱟᱛᱨᱟ, ᱟᱹᱰᱤ ᱰᱮᱧᱡᱟᱨ᱾ ᱦᱩᱭᱱᱟ, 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 ᱦᱩᱭᱱᱟ᱾ ᱵᱟᱫ ᱵᱟᱹᱠᱤ ᱠᱚᱲᱟ ᱠᱚ ᱱᱟᱛᱮ ᱵᱷᱤᱛᱤᱨ ᱥᱮᱫ ᱦᱮᱡ ᱧᱚᱜᱚᱜ ᱯᱮ᱾ ᱱᱚᱰᱮ ᱠᱷᱚᱱ ᱦᱚᱸ ᱜᱟᱱᱚᱜ ᱜᱮᱭᱟ᱾ ᱱᱚᱛᱮ ᱨᱮ ᱵᱤᱴᱤ ᱛᱟᱹᱠᱤᱱ ᱥᱟᱞᱟᱜ ᱱᱟᱥᱮᱱᱟᱜ ᱵᱚᱱ ᱠᱟᱛᱷᱟ ᱵᱟᱲᱟ ᱧᱚᱜᱚᱜᱼᱟ᱾ ᱟᱨ ᱵᱤᱴᱤ ᱟᱹᱛᱩ ᱫᱚ ᱚᱠᱟᱨᱮ? ᱵᱟᱹᱞᱤᱭᱟᱹᱥᱤ᱾ ᱵᱟᱹᱞᱤᱭᱟᱹᱥᱤ, ᱚᱠᱟ ᱵᱟᱹᱞᱤᱭᱟᱹᱥᱤ? ᱰᱟᱲᱤᱢᱟ ᱵᱟᱹᱞᱤᱭᱟᱹᱥᱤ᱾ ᱟᱪᱪᱷᱟ᱾ ᱟᱨ ᱪᱮᱫ ᱠᱚᱨᱮ ᱯᱟᱨᱴᱤᱥᱤᱯᱮᱴ ᱦᱩᱭ ᱞᱮᱱᱟ ᱚᱱᱠᱟ ᱠᱷᱮᱞ ᱠᱚᱨᱮ? ᱪᱮᱫ ᱦᱚᱸ ᱵᱟᱝ ᱜᱮ, ᱛᱟᱨᱟᱥᱤᱧ ᱛᱟᱨᱟᱥᱤᱧ ᱞᱮ ᱦᱮᱡ ᱟᱠᱟᱱᱟ᱾ ᱚ, ᱢᱟᱱᱮ ᱞᱟᱥᱴ ᱴᱟᱭᱤᱢ ᱜᱮᱯᱮ ᱦᱮᱡ ᱟᱠᱟᱱᱟ? ᱞᱟᱥᱴ ᱴᱟᱭᱤᱢ ᱞᱮ ᱦᱮᱡ ᱟᱠᱟᱱᱟ᱾ ᱟᱨ ᱱᱤᱛᱚᱜ ᱫᱚ ᱱᱟᱜ ᱪᱮᱫ ᱨᱮ ᱵᱷᱟᱜᱽ ᱵᱚᱱ ᱦᱟᱛᱟᱣ ᱟᱠᱟᱫᱟ? ᱟᱫᱚ ᱰᱤᱡᱮ ᱞᱟᱜᱽᱬᱮ ᱮᱱᱮᱡ᱾ ᱟᱨ ᱚᱠᱚᱭ ᱠᱚᱵᱚᱱ ᱦᱮᱡ ᱟᱠᱟᱱᱟ? ᱚ, ᱦᱮᱡ ᱫᱟᱹᱭ ᱛᱮᱧᱟᱝ ᱟᱨ ᱵᱤᱴᱤ ᱜᱤᱫᱽᱨᱟᱹ ᱠᱚ ᱞᱮ ᱦᱮᱡ ᱟᱠᱟᱱᱟ᱾ ᱟᱨ ᱱᱚᱰᱮ ᱫᱚ ᱯᱮᱲᱟ ᱫᱚ ᱪᱮᱫ ᱞᱮᱠᱟ? ᱚ, ᱫᱟᱹᱭ ᱛᱮᱧᱟᱝ ᱚᱲᱟᱜ ᱨᱮ᱾ ᱱᱤᱡᱮᱨ? ᱦᱳᱭ, ᱱᱤᱡᱮᱨ᱾ ᱟᱨ ᱚᱞ ᱠᱚᱫᱚ ᱛᱤᱱᱟᱹᱜ ᱡᱷᱟᱹᱞ ᱵᱚᱱ ᱚᱞ ᱟᱠᱟᱫᱼᱟ? Plus 2 first year. First year, ᱚᱠᱟ ᱨᱮ ᱪᱚᱝ? ᱵᱤᱱᱳᱫᱤᱱᱤ ᱦᱟᱱᱮ ᱵᱟᱝᱨᱤᱯᱚᱥᱤ᱾ ᱵᱟᱝᱨᱤᱯᱚᱥᱤ ᱨᱮ᱾ ᱟᱪᱪᱷᱟ, ᱟᱨ ᱮᱠᱡᱟᱢ ᱠᱚ ᱦᱩᱭ ᱵᱟᱲᱟᱭᱮᱱᱟ ᱪᱮ ᱟᱹᱣᱨᱤᱭᱟᱜᱼᱟ? ᱦᱩᱭᱱᱟ᱾ ᱪᱟᱵᱟᱭᱮᱱᱟ? ᱪᱮᱫ ᱞᱮᱠᱟ? ᱢᱟᱨᱠ ᱠᱚ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱦᱤᱡᱩᱜ ᱜᱮᱭᱟ ᱛᱚ ᱴᱷᱤᱠ ᱴᱷᱟᱠ ᱜᱮ? ᱦᱮᱸ᱾ ᱴᱷᱤᱠ ᱜᱮᱭᱟ ᱛᱚᱵᱮ᱾ ᱟᱨ ᱱᱚᱜᱼᱚ ᱱᱚᱝᱠᱟᱱᱟᱜ ᱵᱤᱴᱤ ᱛᱟᱹᱠᱤᱱ ᱥᱟᱞᱟᱜ ᱵᱚᱱ ᱠᱟᱛᱷᱟ ᱵᱟᱲᱟ ᱧᱚᱜ ᱮᱱᱟ᱾ ᱛᱚᱵᱮ ᱴᱷᱤᱠ ᱜᱮᱭᱟ ᱪᱮ? ᱟᱨ ᱮᱱᱮᱡ ᱢᱟ ᱟᱨ ᱯᱨᱟᱭᱤᱡᱽ ᱨᱮᱱ ᱦᱚᱠᱫᱟᱨ ᱠᱚ ᱵᱮᱱᱟᱜ ᱢᱟ ᱛᱟᱵᱚᱱ ᱦᱮᱸ ᱪᱮ? ᱟᱨ ᱰᱨᱮᱥᱤᱝ ᱴᱮᱵᱩᱞ ᱟᱨ ᱤᱭᱟᱹ ᱠᱚ ᱢᱮᱱᱟᱜᱼᱟ᱾ ᱟᱪᱪᱷᱟ, ᱦᱚᱦᱚ ᱵᱤᱱ ᱠᱟᱱᱟ ᱠᱚ ᱤᱱᱠᱟᱹ ᱫᱷᱟᱨᱟ ᱜᱮ ᱛᱚᱵᱮ ᱪᱮ? ᱟᱹᱰᱤ ᱩᱥᱟᱹᱨᱟ ᱥᱟᱺᱦᱤᱡ᱾ ᱟᱨ ᱱᱚᱝᱠᱟ ᱱᱚᱝᱠᱟ ᱵᱤᱴᱤ ᱥᱟᱞᱟᱜ ᱵᱚᱱ ᱠᱟᱛᱷᱟ ᱵᱟᱲᱟ ᱧᱚᱜ ᱮᱱᱟ᱾ ᱟᱨ ᱱᱚᱛᱮ ᱱᱟᱜ ᱚᱱᱟ ᱵᱟᱠᱷᱨᱟ ᱜᱮ ᱱᱟᱜ ᱯᱨᱟᱭᱤᱡᱽ ᱯᱟᱞᱮ ᱫᱚ ᱢᱮᱱᱟᱜᱼᱟ, ᱱᱚᱣᱟ ᱰᱨᱮᱥᱤᱝ ᱴᱮᱵᱩᱞ ᱟᱨ ᱡᱟᱦᱟᱱᱟᱜ ᱵᱮᱰ ᱱᱟᱜ ᱢᱮᱱᱟᱜᱼᱟ, ᱚᱱᱟ ᱵᱟᱠᱷᱨᱟ ᱜᱮ ᱪᱮᱫ ᱪᱚᱝ ᱢᱮᱱᱟᱜᱼᱟ ᱱᱟᱜ᱾ ᱟᱨ ᱩᱱᱟᱹᱜ ᱱᱟᱜ ᱟᱵᱚ ᱦᱚᱸ ᱞᱤᱯᱷᱞᱮᱴ ᱠᱚ ᱵᱟᱵᱚᱱ ᱧᱟᱢ ᱟᱠᱟᱫ ᱤᱫᱤ ᱛᱮ ᱱᱟᱜ ᱡᱟᱹᱥᱛᱤ ᱵᱟᱹᱞᱤᱧ ᱢᱮᱱ ᱫᱟᱲᱮᱭᱟᱜ ᱠᱟᱱᱟ᱾ ᱯᱨᱟᱭᱤᱡᱽ ᱮᱢ ᱠᱚᱫᱚ ᱱᱟᱜ ᱞᱮᱴ ᱜᱚᱫᱚᱜᱼᱟ, ᱚᱱᱟ ᱤᱫᱤ ᱛᱮ ᱵᱟᱵᱚᱱ ᱛᱟᱺᱜᱤᱭᱟ ᱛᱟᱺᱜᱤ ᱠᱚᱫᱚ᱾ ᱟᱨ ᱱᱚᱣᱟ ᱵᱞᱚᱜ ᱫᱚ ᱱᱤᱱᱟᱹᱜ ᱫᱷᱟᱨᱟ ᱜᱮᱵᱚᱱ ᱫᱚᱦᱚᱭᱟ᱾ ᱟᱨ ᱠᱚᱢᱮᱱᱴ ᱠᱟᱛᱮ ᱞᱟᱹᱭ ᱢᱟ ᱱᱟᱜ ᱛᱟᱵᱚᱱ, ᱱᱚᱝᱠᱟᱱᱟᱜ ᱠᱷᱮᱞ ᱠᱚ ᱠᱤ ᱢᱟᱲᱟᱝ ᱨᱮᱵᱚᱱ ᱧᱮᱞ ᱞᱟᱜᱼᱟ ᱪᱮ ᱵᱟᱝᱟ, ᱱᱚᱝᱠᱟᱱᱟᱜ ᱠᱷᱮᱞ ᱠᱚ ᱱᱟᱜ ᱢᱟᱲᱟᱝ ᱥᱯᱳᱨᱴᱥ ᱠᱚᱨᱮ ᱵᱚᱱ ᱧᱮᱞ ᱵᱟᱲᱟ ᱟᱠᱟᱫᱼᱟ ᱪᱮ ᱵᱟᱝᱟ, ᱠᱚᱢᱮᱱᱴ ᱠᱟᱛᱮ ᱱᱟᱜ ᱞᱟᱹᱭ ᱢᱟ ᱛᱟᱵᱚᱱ᱾ ᱟᱨ ᱪᱮᱫ ᱞᱮᱠᱟ ᱵᱩᱡᱷᱟᱹᱣ ᱮᱱᱟ ᱥᱯᱳᱨᱴᱥ, ᱠᱚᱢᱮᱱᱴ ᱢᱟᱫᱽᱫᱷᱚᱢ ᱛᱮ ᱱᱟᱜ ᱱᱤᱦᱟᱹᱛᱤ ᱵᱚᱱ ᱡᱟᱱᱟᱣ ᱢᱟ᱾ ᱟᱨ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱟ᱾ ᱟᱨ ᱱᱟᱜ ᱱᱚᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱵᱟᱭ ᱵᱟᱭ᱾ ᱟᱹᱛᱩ ᱡᱤᱭᱟᱹᱲ ᱡᱟᱯᱟᱱ᱾